ᱥᱚᱱᱚᱛ ᱡᱚᱦᱚᱱᱮ ᱚᱞ ᱟᱠᱟᱫ ᱞᱮᱠᱟ ᱵᱷᱟᱜᱮ ᱥᱚᱢᱵᱟᱫ ᱟᱵᱚ ᱵᱟᱭᱵᱮᱞ ᱨᱮᱵᱚ ᱧᱮᱞᱟ ᱟᱨ ᱵᱚ ᱟᱸᱡᱚᱢᱟ ᱡᱮ ᱤᱥᱥᱚᱨ ᱵᱟᱭᱵᱮᱞ ᱦᱚᱛᱮᱛᱮ ᱪᱮᱫ ᱠᱚᱭ ᱜᱟᱞᱢᱟᱨᱟᱣ ᱟᱵᱚᱱ ᱠᱟᱱᱟ ᱡᱚᱦᱚᱱᱮ ᱚᱞ ᱟᱠᱟᱫ ᱯᱩᱛᱷᱤ ᱠᱷᱚᱱᱟᱜ᱾ ᱮᱛᱚᱦᱚᱵ ᱨᱮᱭᱟᱜ ᱠᱟᱛᱷᱟ᱾ ᱮᱛᱚᱦᱚᱵ ᱨᱮ ᱠᱟᱛᱷᱟᱭ ᱛᱟᱦᱮᱸ ᱠᱟᱱᱟ᱾ ᱠᱟᱛᱷᱟ ᱫᱚ ᱤᱥᱥᱚᱨ ᱥᱟᱶᱛᱮᱭ ᱛᱟᱦᱮᱸ ᱠᱟᱱᱟ ᱟᱨ ᱠᱟᱛᱷᱟ ᱫᱚ ᱤᱥᱥᱚᱨ ᱜᱮᱭ ᱛᱟᱦᱮᱸ ᱠᱟᱱᱟ᱾ ᱩᱱᱤ ᱫᱚ ᱮᱛᱚᱦᱚᱵ ᱨᱮ ᱤᱥᱥᱚᱨ ᱥᱟᱶᱛᱮᱭ ᱛᱟᱦᱮᱸ ᱠᱟᱱᱟ᱾ ᱩᱱᱤ ᱦᱚᱛᱮ ᱛᱮᱜᱮ ᱥᱟᱱᱟᱢᱟᱜ ᱠᱚ ᱵᱮᱱᱟᱣ ᱮᱱᱟ ᱟᱨ ᱵᱮᱱᱟᱣᱟᱜ ᱫᱚ ᱢᱤᱫ ᱜᱚᱴᱮᱱ ᱦᱚᱸ ᱩᱱᱤ ᱵᱮᱜᱚᱨ ᱛᱮ ᱵᱟᱝ ᱦᱩᱭ ᱞᱮᱱᱟ᱾ ᱩᱱᱤ ᱨᱮ ᱡᱤᱭᱚᱱ ᱛᱟᱦᱮᱸ ᱠᱟᱱᱟ ᱟᱨ ᱚᱱᱟ ᱡᱤᱭᱚᱱ ᱫᱚ ᱢᱟᱱᱣᱟ ᱠᱚᱣᱟᱜ ᱢᱟᱨᱥᱟᱞ ᱛᱟᱦᱮᱸ ᱠᱟᱱᱟ᱾ ᱢᱟᱨᱥᱟᱞ ᱫᱚ ᱧᱩᱛ ᱨᱮ ᱡᱷᱟᱞᱠᱟᱜ ᱠᱟᱱᱟ ᱟᱨ ᱧᱩᱛ ᱫᱚ ᱵᱟᱭ ᱫᱟᱞᱚᱵ ᱫᱟᱲᱮᱭᱟᱫᱟ᱾ ᱤᱥᱥᱚᱨ ᱦᱚᱛᱮᱛᱮ ᱢᱤᱫ ᱦᱚᱲᱮ ᱠᱩᱞ ᱚᱪᱚᱭᱮᱱᱟ᱾ ᱩᱱᱤᱭᱟᱜ ᱧᱩᱛᱩᱢ ᱫᱚ ᱡᱚᱦᱚᱱ ᱛᱟᱦᱮᱸ ᱠᱟᱱᱟ᱾ ᱩᱱᱤ ᱫᱚ ᱢᱤᱫᱴᱮᱱ ᱜᱚᱦᱟ ᱞᱮᱠᱟ ᱢᱟᱨᱥᱟᱞ ᱨᱮᱭᱟᱜ ᱜᱚᱦᱟ ᱮᱢ ᱞᱟᱹᱜᱤᱫ ᱛᱮᱭ ᱦᱮᱡ ᱮᱱᱟ, ᱡᱮᱢᱚᱱ ᱩᱱᱤ ᱦᱚᱛᱮᱛᱮ ᱡᱚᱛᱚ ᱠᱚ ᱯᱟᱹᱛᱭᱟᱹᱣ᱾ ᱟᱡ ᱛᱮᱫ ᱚᱱᱟ ᱢᱟᱨᱥᱟᱞ ᱫᱚ ᱵᱟᱭ ᱛᱟᱦᱮᱸ ᱠᱟᱱᱟ, ᱢᱮᱱᱠᱷᱟᱱ ᱢᱟᱨᱥᱟᱞ ᱨᱮᱭᱟᱜ ᱜᱚᱦᱟ ᱮᱢ ᱞᱟᱹᱜᱤᱫ ᱛᱮ ᱦᱮᱡ ᱮᱱᱟ᱾ ᱠᱟᱛᱷᱟ ᱜᱮ ᱥᱟᱹᱨᱤ ᱢᱟᱨᱥᱟᱞ ᱫᱚᱭ ᱛᱟᱦᱮᱸ ᱠᱟᱱᱟ᱾ ᱚᱱᱮ ᱩᱱᱤ ᱫᱚ ᱥᱟᱱᱟᱢ ᱢᱟᱱᱣᱟᱭ ᱢᱟᱨᱥᱟᱞ ᱟᱠᱚ ᱠᱟᱱ ᱟᱨ ᱩᱱᱤ ᱜᱮ ᱱᱚᱣᱟ ᱫᱷᱟᱹᱨᱛᱤ ᱛᱮᱭ ᱦᱤᱡᱩᱜ ᱠᱟᱱ ᱛᱟᱦᱮᱸ ᱠᱟᱱᱟ᱾ ᱩᱱᱤ ᱫᱚ ᱫᱷᱟᱹᱨᱛᱤ ᱨᱮᱭ ᱛᱟᱦᱮᱸ ᱠᱟᱱᱟ ᱟᱨ ᱫᱷᱟᱹᱨᱛᱤ ᱫᱚ ᱩᱱᱤ ᱦᱚᱛᱮ ᱛᱮᱜᱮ ᱥᱤᱨᱡᱟᱹᱣ ᱟᱠᱟᱱᱟ ᱟᱨ ᱫᱷᱟᱹᱨᱛᱤ ᱫᱚ ᱩᱱᱤ ᱵᱟᱭ ᱩᱨᱩᱢ ᱞᱮᱫᱮᱭᱟ᱾ ᱩᱱᱤ ᱫᱚ ᱟᱡ ᱴᱷᱮᱱᱮ ᱦᱮᱡ ᱮᱱᱟ ᱟᱨ ᱟᱡ ᱨᱮᱱ ᱠᱚᱫᱚ ᱵᱟᱠᱚ ᱟᱛᱟᱝ ᱞᱮᱫᱮᱭᱟ᱾ ᱢᱮᱱᱠᱷᱟᱱ ᱩᱱᱤ ᱠᱚ ᱟᱛᱟᱝ ᱠᱮᱫᱮ ᱦᱚᱲ ᱠᱚ ᱫᱚ ᱤᱥᱥᱚᱨ ᱨᱮᱱ ᱦᱚᱯᱚᱱ ᱦᱩᱭᱩᱜ ᱨᱮᱭᱟᱜ ᱟᱹᱭᱫᱟᱹᱨᱤᱭ ᱮᱢᱟᱜ ᱠᱚᱣᱟ᱾ ᱩᱱᱠᱩ ᱥᱟᱱᱟᱢ ᱜᱮ ᱚᱠᱚᱭ ᱫᱚ ᱩᱱᱤᱭᱟᱜ ᱧᱩᱛᱩᱢ ᱨᱮᱠᱚ ᱯᱟᱹᱛᱭᱟᱹᱜ ᱠᱟᱱ, ᱩᱱᱠᱩ ᱫᱚ ᱵᱟᱝ ᱫᱚ ᱢᱟᱭᱟᱢ ᱠᱷᱚᱱ, ᱵᱟᱝ ᱫᱚ ᱦᱚᱲᱢᱚ ᱨᱮᱭᱟᱜ ᱨᱤᱪ ᱠᱷᱚᱱ, ᱟᱨ ᱵᱟᱝ ᱫᱚ ᱢᱟᱱᱣᱟᱣᱟᱜ ᱢᱮᱱ ᱡᱚᱝᱟᱜ ᱠᱷᱚᱱ ᱠᱚ ᱡᱟᱱᱟᱢ ᱟᱠᱟᱱ, ᱢᱮᱱᱠᱷᱟᱱ ᱤᱥᱥᱚᱨ ᱟᱡ ᱛᱮᱫ ᱠᱷᱚᱱ ᱜᱮ᱾ ᱠᱟᱛᱷᱟ ᱫᱚᱭ ᱢᱟᱱᱣᱟᱭᱮᱱᱟ ᱟᱨ ᱟᱵᱚ ᱛᱟᱞᱟ ᱨᱮᱭ ᱰᱮᱨᱟᱭᱮᱱᱟ᱾ ᱟᱞᱮ ᱫᱚ ᱩᱱᱤᱭᱟᱜ ᱢᱟᱹᱦᱤᱢᱟ ᱞᱮ ᱧᱮᱞ ᱠᱮᱫᱟ, ᱵᱟᱵᱟ ᱨᱮᱱ ᱮᱠᱟᱯᱩᱛ ᱦᱚᱯᱚᱱᱟᱜ ᱢᱟᱹᱦᱤᱢᱟ ᱜᱮ᱾ ᱚᱱᱮ ᱩᱱᱤ ᱫᱚ ᱥᱟᱹᱨᱤ ᱟᱨ ᱥᱟᱹᱨᱤᱭᱟᱜ ᱛᱮᱫ ᱛᱮᱭᱮ ᱯᱮᱨᱮᱡ ᱯᱩᱨᱚᱱ ᱜᱮ᱾ ᱡᱚᱦᱚᱱ ᱫᱚ ᱩᱱᱤ ᱨᱮᱭᱟᱜ ᱜᱚᱦᱟᱭ ᱮᱢ ᱠᱮᱫᱟ ᱟᱨ ᱦᱚᱦᱚ ᱟᱛᱮᱭᱮ ᱢᱮᱱ ᱠᱮᱫᱟ, "ᱱᱩᱭ ᱫᱚᱭ ᱩᱱᱤ ᱠᱟᱱ ᱜᱮᱭᱟ, ᱚᱠᱚᱭ ᱨᱮᱭᱟᱜ ᱤᱧ ᱢᱮᱱ ᱞᱮᱫ, 'ᱤᱧ ᱛᱟᱭᱚᱢ ᱛᱮᱭ ᱫᱟᱨᱟᱭ ᱠᱟᱹᱱᱤᱡ ᱫᱚᱭ ᱤᱧ ᱠᱷᱚᱱᱮ ᱪᱮᱛᱟᱱ ᱜᱮᱭᱟ, ᱮᱱᱛᱮ ᱤᱧ ᱠᱷᱚᱱ ᱞᱟᱦᱟ ᱨᱮᱭᱮ ᱛᱟᱦᱮᱸ ᱠᱟᱱᱟ᱾'" ᱥᱟᱹᱨᱤᱜᱮ, ᱟᱵᱚ ᱥᱟᱱᱟᱢ ᱠᱚᱫᱚ ᱩᱱᱤᱭᱟᱜ ᱯᱮᱨᱮᱡ ᱛᱮᱫ ᱠᱷᱚᱱ ᱥᱟᱹᱦᱟᱹᱭ ᱪᱮᱛᱟᱱ ᱥᱟᱹᱦᱟᱹᱭ ᱵᱚᱱ ᱟᱛᱟᱝ ᱟᱠᱟᱫᱟ᱾ ᱮᱱᱛᱮ ᱟᱹᱱ ᱫᱚ ᱢᱩᱥᱟᱹ ᱦᱚᱛᱮ ᱛᱮᱵᱚᱱ ᱧᱟᱢ ᱠᱮᱫᱟ, ᱟᱨ ᱥᱟᱹᱦᱟᱹᱭ ᱟᱨ ᱥᱟᱹᱨᱤᱭᱟᱜ ᱛᱮᱫ ᱫᱚ ᱡᱤᱥᱩ ᱠᱷᱨᱤᱥᱴ ᱦᱚᱛᱮ ᱛᱮ ᱦᱮᱡ ᱟᱫ ᱵᱚᱱᱟ᱾ ᱤᱥᱥᱚᱨ ᱫᱚ ᱚᱠᱚᱭ ᱜᱮ ᱛᱤᱥ ᱦᱚᱸ ᱵᱟᱠᱚ ᱧᱮᱞ ᱟᱠᱟᱫᱮᱭᱟ᱾ ᱵᱟᱵᱟᱣᱟᱜ ᱦᱚᱵᱚᱨ ᱨᱮ ᱢᱮᱱᱟᱭᱤᱡ ᱮᱠᱟᱯᱩᱛ ᱦᱚᱯᱚᱱ, ᱩᱱᱤ ᱜᱮᱭᱮ ᱥᱚᱫᱚᱨ ᱠᱮᱫᱮᱭᱟ᱾